ᱥᱟᱱᱛᱟᱲ ᱠᱚ ᱫᱟᱞ ᱦᱚᱪᱚᱜ ᱠᱟᱱᱟ ᱟᱨ ᱨᱟᱥᱴᱨᱚᱯᱚᱛᱤ ᱵᱮᱱᱟᱣ ᱟᱠᱟᱱᱟᱭ ᱢᱳᱫᱤ ᱠᱤ ᱯᱚᱨᱤ ᱵᱷᱚᱫᱨᱚ ᱯᱨᱮᱥᱤᱰᱮᱱᱴ᱾ ᱨᱟᱭᱨᱚᱝᱯᱩᱨ ᱮᱢᱮᱞ ᱡᱚᱞᱮᱱ ᱵᱟᱨᱫᱟ ᱵᱟᱹᱨᱩᱰᱟᱝ ᱠᱚᱯᱮᱫ ᱠᱟᱛᱮᱫ ᱮ ᱜᱤᱛᱤᱡ ᱟᱠᱟᱱᱟ᱾ ᱱᱚᱵᱚᱪᱚᱨᱚᱬ ᱢᱟᱹᱡᱷᱤ, ᱡᱟᱦᱟᱸᱭ ᱢᱚᱭᱩᱨᱵᱷᱚᱸᱡᱽ ᱨᱤᱱ ᱮᱢᱯᱤ, ᱩᱱᱤ ᱦᱚᱸ ᱤᱜᱱᱳᱨ ᱠᱮᱜᱼᱟᱭ, ᱮᱠᱫᱚᱢ ᱥᱟᱭᱤᱰ ᱠᱮᱜᱼᱟᱭ, ᱚᱱᱚᱫᱮᱠᱷᱟ ᱠᱮᱜᱼᱟᱭ᱾ ᱦᱚᱲ ᱫᱟᱞ ᱠᱟᱛᱮ ᱠᱚ ᱜᱚᱡ ᱠᱚ ᱨᱮᱦᱚᱸ ᱱᱩᱭ ᱫᱚ ᱵᱟᱭ ᱧᱮᱧᱮᱞᱟ᱾ ᱡᱚᱦᱟᱨ ᱥᱟᱱᱟᱢ ᱠᱚ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱳ ᱥᱟᱱᱛᱟᱲᱤ ᱱᱤᱭᱩᱡᱽ᱾ ᱦᱚᱞᱟᱱᱚᱜ ᱨᱟᱭᱨᱚᱝᱯᱩᱨ ᱨᱮ ᱟᱹᱰᱤ ᱱᱤᱥᱛᱩᱠ ᱯᱩᱞᱤᱥ ᱮ ᱫᱟᱞ ᱟᱠᱟᱫ ᱠᱚᱣᱟ ᱥᱟᱱᱛᱟᱲ ᱦᱚᱲ ᱠᱚ, ᱡᱟᱦᱟᱸᱭ ᱟᱹᱰᱤ ᱛᱚᱢᱟᱢ ᱫᱤᱱ ᱠᱷᱚᱱ ᱨᱩᱝᱴᱟ ᱠᱚ ᱵᱤᱨᱳᱫᱷ ᱟᱹᱜᱩᱭᱮᱜᱼᱟ᱾ ᱨᱩᱝᱴᱟ ᱢᱮᱴᱟᱞ ᱠᱳᱢᱯᱟᱱᱤ ᱡᱟᱦᱟᱸ ᱰᱟᱸᱰᱵᱩᱥ ᱨᱮ ᱵᱟᱹᱭᱥᱟᱹᱜ ᱠᱟᱱᱟ, ᱚᱱᱟ ᱯᱞᱟᱱᱴ ᱟᱹᱰᱤ ᱟᱭᱢᱟ ᱫᱤᱱ ᱠᱷᱚᱱ ᱠᱚ ᱵᱤᱨᱳᱫᱷ ᱟᱹᱜᱩᱭᱮᱜᱼᱟ, ᱢᱮᱱᱠᱷᱟᱱ ᱦᱚᱞᱟ ᱠᱚᱱᱴᱟᱵᱚᱬᱤ ᱟᱹᱛᱩ ᱨᱮ ᱯᱚᱞᱤ ᱥᱚᱵᱷᱟ ᱛᱟᱦᱮᱸ ᱠᱟᱱᱟ᱾ ᱱᱚᱣᱟ ᱯᱚᱞᱤ ᱥᱚᱵᱷᱟ ᱨᱮᱠᱚ ᱯᱷᱚᱨᱡᱚᱨᱤ ᱠᱮᱜᱼᱟ, ᱵᱞᱚᱠ ᱠᱚ ᱦᱮᱡ ᱮᱱᱟ, ᱵᱞᱚᱠ ᱨᱮᱠᱚ ᱫᱟᱞ ᱠᱚ ᱡᱚᱢ ᱠᱮᱜᱼᱟ᱾ ᱟᱨ ᱱᱚᱣᱟ ᱫᱟᱞ ᱨᱮ 30 ᱡᱚᱱ ᱜᱟᱱ ᱠᱚ ᱜᱷᱟᱭᱮᱞ ᱟᱠᱟᱱᱟ᱾ ᱵᱤᱥᱛᱤ ᱠᱷᱚᱱ ᱵᱤᱥᱛᱤ ᱴᱨᱟᱭᱤᱵᱽ ᱴᱤᱵᱷᱤ ᱨᱤᱱ ᱨᱤᱯᱳᱨᱴᱚᱨ ᱡᱟᱦᱟᱸᱭ ᱚᱸᱰᱮ ᱟᱡᱟᱜ ᱨᱤᱯᱳᱨᱴᱤᱝ ᱮ ᱠᱟᱹᱢᱤᱭᱮᱫ ᱛᱟᱦᱮᱸ ᱫᱚ, ᱩᱱᱤ ᱦᱚᱸ ᱯᱩᱞᱤᱥ ᱵᱟᱭ ᱟᱲᱟᱜ ᱞᱮᱫᱮᱭᱟ, ᱩᱱᱤ ᱦᱚᱸ ᱱᱤᱥᱛᱩᱠ ᱮ ᱫᱟᱞ ᱠᱮᱫᱮᱭᱟ᱾ ᱩᱱᱤ ᱛᱮᱦᱮᱧ ᱵᱷᱳᱨ ᱦᱚᱸ ᱢᱮᱰᱤᱠᱮᱞ ᱨᱮ ᱟᱰᱢᱤᱥᱚᱱ ᱢᱮᱱᱟᱜ ᱟᱠᱟᱫᱮᱭᱟ᱾ ᱢᱟᱭᱟᱢ ᱡᱷᱤᱨᱚ ᱡᱷᱤᱨᱚ ᱪᱟᱵᱟ ᱟᱠᱟᱱᱟᱭ ᱵᱟᱹᱨᱭᱟᱹᱲ ᱦᱮᱢᱵᱨᱚᱢ᱾ ᱢᱮᱱᱠᱷᱟᱱ ᱞᱟᱹᱭᱮᱫ ᱟᱭ, "ᱨᱤᱯᱳᱨᱴᱚᱨ ᱠᱟᱹᱱᱟᱹᱧ, ᱨᱤᱯᱳᱨᱴᱚᱨ ᱠᱟᱹᱱᱟᱹᱧ, ᱢᱤᱰᱤᱭᱟ ᱵᱟᱞᱟ ᱠᱟᱹᱱᱟᱹᱧ", ᱢᱮᱱᱠᱷᱟᱱ ᱯᱩᱞᱤᱥ ᱵᱟᱝ ᱠᱚ ᱟᱸᱡᱚᱢ ᱞᱮᱭᱟ ᱟᱨ ᱩᱱᱤ ᱜᱮᱠᱚ ᱫᱟᱞ ᱠᱮᱫᱮᱭᱟ ᱢᱟᱲᱟᱝ᱾ ᱪᱮᱫ ᱞᱟᱹᱜᱤᱫ? ᱩᱱᱤ ᱜᱮ ᱮᱵᱷᱤᱰᱮᱱᱥ ᱮ ᱠᱚᱞᱮᱠᱴ ᱮᱜᱼᱟ, ᱨᱤᱯᱳᱨᱴᱤᱝ ᱮᱫ ᱫᱚᱭ, ᱵᱚᱫᱱᱟᱢᱚᱜ ᱟᱭ ᱵᱟᱝᱠᱷᱟᱱ᱾ ᱢᱮᱱᱠᱷᱟᱱ ᱱᱤᱥᱛᱩᱠ ᱢᱟᱲ ᱠᱚ ᱢᱟᱲ ᱟᱠᱟᱫ ᱠᱚᱣᱟ᱾ ᱟᱨ ᱱᱚᱣᱟ ᱠᱚ ᱤᱫᱤ ᱠᱟᱛᱮᱫ ᱢᱳᱫᱤ ᱨᱤᱱ ᱯᱚᱨᱤ ᱵᱷᱚᱫᱨᱚ ᱯᱨᱮᱥᱤᱰᱮᱱᱴ ᱮ ᱵᱮᱱᱟᱣ ᱟᱠᱟᱱ ᱢᱟᱰᱟᱢ ᱫᱨᱚᱯᱚᱫᱤ ᱢᱩᱨᱢᱩ ᱦᱟᱹᱯᱤ ᱢᱮᱱᱟᱭᱟ, ᱦᱟᱹᱯᱤ ᱛᱟᱦᱮᱸ ᱠᱟᱱᱟᱭ ᱟᱨᱮ ᱛᱟᱦᱮᱱ ᱜᱮᱭᱟ᱾ ᱦᱚᱲ ᱵᱷᱳᱴ ᱮᱢ ᱠᱟᱛᱮᱫ ᱮᱢᱮᱞ ᱠᱚ ᱵᱮᱱᱟᱣ ᱠᱮᱫᱮᱭᱟ, ᱮᱢᱯᱤ ᱠᱚ ᱵᱮᱱᱟᱣ ᱠᱮᱫᱮᱭᱟ ᱟᱵᱚᱨᱤᱱ ᱦᱚᱲ ᱜᱮ᱾ ᱢᱮᱱᱠᱷᱟᱱ ᱱᱩᱠᱩ ᱠᱚᱭᱚᱜ ᱦᱚᱸ ᱵᱟᱝ ᱠᱚ ᱠᱚᱭᱚᱜᱟ ᱱᱚᱛᱮ᱾ ᱠᱷᱚᱵᱚᱨ ᱞᱮᱠᱟᱛᱮ ᱟᱯᱮ ᱴᱷᱮᱱᱤᱧ ᱞᱟᱹᱭ ᱠᱟᱜ ᱫᱚ, ᱨᱟᱭᱨᱚᱝᱯᱩᱨ ᱰᱟᱸᱰᱵᱩᱥ ᱟᱱᱚᱱᱫᱯᱩᱨ ᱛᱟᱞᱟᱨᱮ ᱢᱤᱫᱴᱟᱝ ᱨᱩᱝᱴᱟ ᱢᱮᱴᱟᱞ ᱠᱳᱢᱯᱟᱱᱤ ᱵᱮᱱᱟᱣ ᱞᱟᱹᱜᱤᱫᱚᱜ ᱮ ᱯᱞᱟᱱᱴ᱾ ᱚᱱᱟ ᱯᱞᱟᱱᱴ ᱤᱫᱤ ᱠᱟᱛᱮ ᱜᱮ ᱢᱟᱲᱟᱝ ᱨᱮ ᱢᱤᱫ ᱫᱷᱟᱣ ᱜᱨᱟᱢ ᱥᱚᱵᱷᱟ ᱦᱩᱭ ᱞᱮᱱᱟ, ᱡᱟᱦᱟᱸ ᱜᱨᱟᱢ ᱥᱚᱵᱷᱟ ᱨᱮᱫᱚ ᱠᱳᱢᱯᱟᱱᱤ ᱨᱮᱱ ᱫᱚᱞᱟᱞ ᱠᱚᱠᱚ ᱫᱟᱞ ᱦᱚᱪᱚ ᱞᱮᱱᱟ ᱟᱨ ᱚᱱᱟ ᱜᱨᱟᱢ ᱥᱚᱵᱷᱟ ᱵᱷᱩᱸᱰᱩᱨ ᱞᱮᱱᱟ᱾ ᱟᱨ ᱚᱱᱟ ᱯᱞᱟᱱᱴ ᱵᱤᱨᱳᱫᱷ ᱨᱮ ᱟᱹᱰᱤ ᱟᱭᱢᱟ ᱫᱤᱱ ᱠᱷᱚᱱ ᱚᱸᱰᱮ ᱨᱮᱱ ᱟᱹᱫᱤᱵᱟᱹᱥᱤ ᱠᱚ, ᱥᱟᱱᱛᱟᱲ ᱦᱚᱲ ᱠᱚ ᱟᱱᱫᱳᱞᱚᱱ ᱟᱹᱜᱩᱭᱮᱫᱼᱟ ᱠᱚ, ᱵᱤᱨᱳᱫᱷ ᱟᱹᱜᱩᱭᱮᱫᱼᱟ ᱠᱚ, ᱱᱚᱣᱟ ᱯᱞᱟᱱᱴ ᱫᱚ ᱟᱞᱮ ᱵᱟᱭ ᱫᱚᱨᱠᱟᱨ ᱟᱞᱮ ᱠᱟᱱᱟ, ᱵᱚᱨᱚᱝ ᱪᱚ ᱱᱚᱰᱮ ᱫᱟᱜ ᱨᱮᱱᱟᱜ ᱵᱮᱵᱚᱥᱛᱷᱟ ᱟᱞᱮ ᱢᱮ, ᱟᱞᱮ ᱪᱟᱥ ᱠᱟᱛᱮ ᱞᱮ ᱟᱹᱥᱩᱞᱚᱜᱼᱟ᱾ ᱢᱮᱱᱠᱷᱟᱱ ᱱᱚᱣᱟ ᱥᱚᱨᱠᱟᱨ ᱵᱟᱭ ᱟᱸᱡᱚᱢ ᱞᱮᱜᱼᱟ᱾ ᱵᱤᱡᱮᱰᱤ ᱥᱚᱨᱠᱟᱨᱮ ᱯᱟᱨᱚᱢᱮᱱᱟ, ᱵᱤᱡᱮᱯᱤ ᱥᱚᱨᱠᱟᱨᱮ ᱦᱮᱡ ᱮᱱᱟ᱾ ᱦᱚᱲ ᱠᱚ ᱢᱮᱱ ᱠᱮᱜᱼᱟ, ᱵᱤᱡᱮᱯᱤ ᱵᱚ ᱫᱟᱲᱮ ᱦᱚᱪᱚᱭᱮᱭᱟ, ᱟᱵᱚᱭ ᱜᱚᱲᱚ ᱟᱵᱚᱱᱟ, ᱯᱞᱟᱱᱴ ᱱᱚᱰᱮ ᱠᱷᱚᱱ ᱟᱯᱚᱥ ᱤᱫᱤᱭᱟ᱾ ᱢᱮᱱᱠᱷᱟᱱ ᱫᱚ ᱱᱩᱭ ᱪᱮᱫ ᱯᱞᱟᱱᱴ ᱟᱯᱚᱥ ᱤᱫᱤᱭᱟ? ᱵᱤᱡᱮᱰᱤ ᱠᱷᱚᱱᱟᱜ ᱡᱳᱨ ᱡᱩᱞᱩᱢ ᱠᱟᱛᱮᱫ ᱟᱠᱚᱣᱟᱜ ᱦᱟᱥᱟᱭ ᱨᱮᱡᱮᱫ ᱠᱚᱣᱟ᱾ ᱦᱟᱥᱟ ᱨᱮᱡ ᱠᱟᱛᱮᱫ ᱚᱸᱰᱮ ᱯᱞᱟᱱᱴ ᱵᱟᱹᱭᱥᱟᱹᱣ ᱞᱟᱹᱜᱤᱫ ᱢᱤᱫᱴᱟᱝ ᱮ ᱠᱩᱨᱩᱢᱩᱴᱩ ᱟᱠᱟᱫᱼᱟ᱾ ᱜᱨᱟᱢ ᱥᱚᱵᱷᱟ ᱠᱚ ᱵᱤᱨᱳᱫᱷ ᱞᱮᱜᱼᱟ, ᱵᱷᱩᱸᱰᱩᱨ ᱞᱮᱱᱟ᱾ ᱤᱱᱟᱹ ᱛᱟᱭᱚᱢ ᱯᱚᱞᱤ ᱥᱚᱵᱷᱟ ᱠᱚᱱᱴᱟᱵᱚᱱᱤ ᱨᱮᱠᱚ ᱦᱚᱦᱚ ᱠᱮᱜᱼᱟ᱾ ᱚᱱᱟ ᱯᱚᱞᱤ ᱥᱚᱵᱷᱟ ᱨᱮ ᱪᱮᱫ ᱞᱮᱠᱟ ᱠᱚ ᱯᱷᱚᱨᱡᱤ ᱟᱠᱟᱫ ᱱᱩᱠᱩ, ᱱᱚᱣᱟ ᱵᱷᱤᱰᱤᱭᱳ ᱯᱮ ᱧᱮᱞ ᱠᱷᱟᱱ ᱯᱮ ᱵᱟᱰᱟᱭᱟ᱾ ᱡᱟᱦᱟᱸᱭ ᱡᱟᱦᱟᱸᱭ ᱵᱤᱡᱮᱯᱤ ᱥᱚᱨᱠᱟᱨ ᱦᱟᱞᱠᱟ ᱛᱮᱯᱮ ᱤᱫᱤᱭᱮ ᱠᱟᱱᱟ, ᱩᱱᱠᱩ ᱠᱚ ᱩᱭᱦᱟᱹᱨ ᱫᱚᱨᱠᱟᱨ ᱠᱟᱱᱟ ᱟᱨᱦᱚᱸ ᱫᱚᱦᱲᱟ ᱛᱮ᱾ ᱟᱨ ᱱᱚᱣᱟ ᱯᱚᱞᱤ ᱥᱚᱵᱷᱟ ᱠᱚᱦᱚᱸ ᱦᱟᱞᱠᱟ ᱛᱮ ᱡᱟᱦᱟᱸᱭ ᱯᱮ ᱤᱫᱤᱭᱮᱭᱟ, ᱩᱱᱠᱩ ᱦᱚᱸ ᱵᱤᱪᱟᱹᱨ ᱯᱮ, ᱩᱱᱠᱩ ᱦᱚᱸ ᱦᱟᱞᱠᱟ ᱛᱮᱫᱚ ᱟᱞᱚᱯᱮ ᱤᱫᱤᱭᱟ᱾ ᱱᱚᱣᱟ ᱨᱮᱱᱟᱜ ᱯᱚᱨᱤᱱᱟᱢ ᱵᱷᱚᱭᱚᱝᱠᱚᱨ ᱦᱩᱭ ᱫᱟᱲᱮᱭᱟᱜᱼᱟ᱾ ᱟᱯᱮ ᱵᱟᱯᱮ ᱧᱮᱞ ᱟᱠᱟᱫᱼᱟ, ᱠᱮᱣᱡᱷᱚᱨ ᱮᱨᱤᱭᱟ ᱨᱮ ᱡᱟᱦᱟᱸ ᱛᱤᱱᱟᱹᱜ ᱢᱟᱭᱱᱤᱝ ᱮᱨᱤᱭᱟ ᱪᱮ ᱯᱞᱟᱱᱴ ᱮᱨᱤᱭᱟ ᱢᱮᱱᱟᱜᱼᱟ, ᱚᱠᱟ ᱞᱮᱠᱟ ᱜᱨᱟᱢ ᱥᱚᱵᱷᱟ, ᱯᱚᱞᱤ ᱥᱚᱵᱷᱟ ᱦᱩᱭᱩᱜ ᱠᱟᱱᱟ, ᱚᱠᱟ ᱞᱮᱠᱟ ᱚᱸᱰᱮ ᱠᱚ ᱯᱷᱚᱨᱡᱤᱭᱮᱜᱼᱟ᱾ ᱦᱚᱞᱟ ᱚᱸᱰᱮ ᱯᱚᱞᱤ ᱥᱚᱵᱷᱟ ᱛᱟᱦᱮᱸ ᱠᱟᱱᱟ, ᱢᱮᱱᱠᱷᱟᱱ ᱚᱱᱟ ᱯᱚᱞᱤ ᱥᱚᱵᱷᱟ ᱨᱮ ᱡᱟᱦᱟᱸ ᱛᱤᱱ ᱨᱮ ᱦᱚᱲ ᱠᱚ ᱥᱮᱱ ᱥᱮᱱ ᱛᱮ ᱯᱞᱟᱱᱴ ᱫᱚ ᱟᱞᱚ ᱦᱩᱭᱩᱜ ᱢᱟ, ᱟᱞᱚ ᱦᱩᱭᱩᱜ ᱢᱟ ᱢᱮᱱᱛᱮ ᱟᱠᱚᱣᱟᱜ ᱢᱚᱛᱟᱢᱚᱛ ᱠᱚ ᱮᱢ ᱠᱮᱜᱼᱟ, ᱢᱮᱱᱠᱷᱟᱱ ᱵᱤᱰᱤᱳ ᱪᱮᱫ ᱮ ᱪᱮᱠᱟ ᱠᱮᱜᱼᱟ, ᱩᱱᱤ ᱪᱚᱛᱩᱨ ᱧᱮᱞᱮ ᱯᱮ᱾ ᱥᱚᱸᱜᱮ ᱥᱚᱸᱜᱮ ᱯᱚᱞᱤ ᱥᱚᱵᱷᱟᱭ ᱵᱚᱱᱫ ᱠᱮᱜᱼᱟ᱾ ᱞᱟᱹᱭ ᱠᱮᱜᱼᱟᱭ ᱫᱚ, ᱢᱚᱛᱟᱢᱚᱛ ᱫᱚ ᱟᱞᱚᱯᱮ ᱮᱢᱟ, ᱫᱚᱥᱛᱚᱠᱚᱛ ᱠᱟᱛᱮᱫ ᱵᱚ ᱟᱯᱮᱭᱟᱜ ᱢᱚᱛᱟᱢᱚᱛ ᱮᱢ ᱯᱮ, ᱢᱮᱱᱫᱚ ᱢᱚᱪᱟᱛᱮ ᱨᱚᱲ ᱠᱟᱛᱮᱫ ᱫᱚ ᱵᱟᱝᱜᱮ, ᱫᱚᱥᱛᱚᱠᱚᱛ ᱠᱟᱛᱮᱫ ᱮᱢ ᱯᱮ᱾ ᱟᱡᱟᱜ ᱯᱞᱟᱱ ᱚᱸᱰᱮ ᱪᱮᱫ ᱞᱮᱠᱟ ᱪᱚᱠᱨᱟᱱᱛᱚ ᱠᱮᱜᱼᱟ, ᱪᱮᱫ ᱞᱮᱠᱟ ᱚᱸᱰᱮ ᱯᱷᱚᱨᱡᱤ ᱵᱮᱱᱟᱣ ᱠᱮᱜᱼᱟᱭ ᱫᱚᱥᱛᱚᱠᱚᱛ ᱠᱟᱛᱮᱫ᱾ ᱤᱱᱟᱹ ᱛᱟᱭᱚᱢ ᱫᱚᱥᱛᱚᱠᱚᱛ ᱵᱟᱲᱟ ᱠᱮᱜᱼᱟ ᱠᱚ ᱛᱤᱱᱟᱹᱜ ᱜᱟᱱ ᱦᱚᱲ ᱠᱚ, ᱟᱨ ᱚᱱᱟ ᱨᱮᱡᱤᱥᱴᱚᱨ ᱥᱟᱵ ᱠᱟᱛᱮᱫ ᱵᱤᱰᱤᱳ ᱚᱸᱰᱮ ᱠᱷᱚᱱᱮ ᱥᱮᱱᱚᱜ ᱠᱟᱱ ᱛᱟᱦᱮᱸ ᱫᱚ, ᱩᱯᱩᱡ ᱮ ᱩᱴᱷᱟᱹᱜ ᱠᱟᱱ ᱛᱟᱦᱮᱸ ᱫᱚ, ᱢᱮᱱᱠᱷᱟᱱ ᱦᱚᱲ ᱚᱱᱟ ᱜᱮᱴ ᱠᱚ ᱢᱟᱨᱟᱣ ᱠᱮᱜᱼᱟ᱾ ᱜᱮᱴ ᱢᱟᱨᱟᱣ ᱠᱟᱛᱮᱫ ᱛᱤᱱᱟᱹᱜ ᱜᱟᱱ ᱠᱚ ᱫᱚᱥᱛᱚᱠᱚᱛ ᱠᱮᱫ ᱜᱮᱭᱟ, ᱢᱮᱱᱠᱷᱟᱱ ᱨᱮᱡᱟᱞᱴ ᱫᱚ ᱟᱨ ᱵᱟᱭ ᱞᱟᱹᱭᱟᱫ ᱠᱚᱣᱟ᱾ ᱚᱸᱰᱮ ᱫᱚ ᱛᱤᱱᱟᱹᱜ ᱠᱚ ᱥᱚᱢᱚᱨᱛᱷᱚᱱ ᱠᱮᱜᱼᱟ, ᱛᱤᱱᱟᱹᱜ ᱠᱚ ᱵᱤᱨᱳᱫᱷ ᱠᱮᱜᱼᱟ, ᱨᱮᱡᱟᱞᱴ ᱵᱟᱭ ᱞᱟᱹᱭ ᱞᱮᱜᱼᱟ ᱵᱤᱰᱤᱳ᱾ ᱚᱠᱟ ᱞᱮᱠᱟᱭ ᱯᱷᱚᱨᱡᱤᱭᱮᱜᱼᱟ ᱵᱟᱲᱟᱭ ᱯᱮ᱾ ᱨᱩᱝᱴᱟ ᱞᱟᱹᱜᱤᱫ ᱮ ᱵᱤᱰᱤᱳ ᱟᱠᱟᱱᱟ ᱪᱮ ᱱᱩᱭ ᱫᱚ ᱦᱚᱲ ᱞᱟᱹᱜᱤᱫ ᱮ ᱵᱤᱰᱤᱳ ᱟᱠᱟᱱᱟ, ᱱᱚᱣᱟ ᱦᱚᱸ ᱢᱤᱫᱴᱟᱝ ᱠᱩᱠᱞᱤ᱾ ᱨᱩᱝᱴᱟ ᱴᱷᱮᱱ ᱠᱷᱚᱱ ᱫᱚᱨᱢᱟᱭ ᱤᱫᱤᱭᱮᱜᱼᱟ ᱪᱮ ᱦᱚᱲᱟᱜ ᱴᱮᱠᱥ ᱯᱩᱭᱥᱟᱹ ᱛᱮ ᱫᱚᱨᱢᱟᱭ ᱤᱫᱤᱭᱮᱜᱼᱟ? ᱚᱱᱟ ᱠᱷᱟᱛᱟ ᱥᱟᱵ ᱠᱟᱛᱮᱫ ᱚᱯᱷᱤᱥ ᱮ ᱥᱮᱱ ᱮᱱᱟ᱾ ᱚᱯᱷᱤᱥ ᱵᱩᱨᱩ ᱦᱚᱲ ᱠᱚ ᱦᱮᱡ ᱮᱱᱟ, ᱫᱚ ᱨᱮᱡᱟᱞᱴ ᱟᱞᱮ ᱞᱟᱹᱭ ᱟᱞᱮ ᱢᱮ᱾ ᱵᱤᱰᱤᱳᱭ ᱩᱠᱩᱭᱮᱱᱟ, ᱩᱠᱩᱭᱮᱱᱟᱭ ᱵᱤᱰᱤᱳ᱾ ᱛᱟᱭᱚᱢ ᱱᱩᱭ ᱠᱷᱟᱛᱟ ᱫᱚ ᱵᱟᱭ ᱩᱫᱩᱜ ᱟᱫ ᱠᱚᱣᱟ, ᱞᱟᱹᱭ ᱟᱫ ᱠᱚᱣᱟᱭ 200 ᱯᱞᱟᱥ ᱦᱚᱲ ᱠᱚ ᱥᱚᱢᱚᱨᱛᱷᱚᱱ ᱟᱠᱟᱫᱼᱟ ᱟᱨ ᱟᱹᱰᱤ ᱠᱚᱢ ᱦᱚᱲ ᱠᱚ ᱵᱤᱨᱳᱫᱷ ᱟᱠᱟᱫᱼᱟ᱾ ᱢᱮᱱᱠᱷᱟᱱ ᱦᱚᱲ ᱵᱟᱝ ᱠᱚ ᱦᱚᱡᱚᱢ ᱫᱟᱲᱮᱭᱟᱫᱟ᱾ ᱡᱟᱦᱟᱸ ᱛᱤᱱ ᱨᱮ ᱚᱸᱰᱮ ᱛᱤᱱᱟᱹᱜ ᱥᱚᱢᱚᱨᱛᱷᱚᱱ ᱨᱮ ᱢᱮᱱᱟᱜ ᱯᱮᱭᱟ ᱛᱤ ᱛᱩᱞ ᱯᱮ, ᱛᱤᱱᱟᱹᱜ ᱵᱤᱨᱳᱫᱷ ᱨᱮ ᱢᱮᱱᱟᱜ ᱯᱮᱭᱟ ᱛᱤ ᱛᱩᱞ ᱯᱮ, ᱱᱚᱝᱠᱟ ᱦᱩᱭ ᱞᱮᱱᱟ᱾ ᱤᱱ ᱜᱷᱟᱹᱲᱤᱡ ᱥᱚᱢᱚᱨᱛᱷᱚᱱ ᱦᱚᱲ ᱢᱟᱛᱨᱚ 10-15 ᱡᱚᱱ ᱜᱟᱱ ᱜᱮᱠᱚ ᱛᱟᱦᱮᱸ ᱠᱟᱱᱟ, ᱚᱸᱰᱮ ᱨᱤᱱ ᱦᱚᱲ ᱠᱚ ᱞᱟᱹᱞᱟᱹᱭ ᱠᱟᱱᱟ᱾ ᱢᱮᱱᱠᱷᱟᱱ ᱚᱠᱟ ᱞᱮᱠᱟᱨᱮ 200 ᱯᱞᱟᱥ ᱦᱚᱲ ᱠᱚ ᱦᱮᱡ ᱮᱱᱟ? ᱱᱚᱣᱟ ᱠᱩᱠᱞᱤ ᱚᱸᱰᱮ ᱠᱚ ᱨᱟᱠᱟᱵ ᱞᱮᱫ ᱠᱷᱟᱱ, ᱢᱮᱱᱠᱷᱟᱱ ᱯᱩᱞᱤᱥ ᱞᱟᱜᱟᱣ ᱠᱟᱛᱮ ᱮ ᱫᱟᱞ ᱦᱚᱪᱚ ᱠᱮᱫ ᱠᱚᱣᱟ᱾ ᱩᱱᱤ ᱵᱤᱰᱤᱳ ᱫᱚ ᱛᱤᱱᱟᱹᱜ ᱯᱩᱭᱥᱟᱹ ᱨᱩᱝᱴᱟ ᱴᱷᱮᱱ ᱠᱷᱚᱱᱮ ᱡᱚᱢ ᱟᱠᱟᱫᱼᱟ, ᱱᱚᱣᱟ ᱦᱚᱸ ᱢᱤᱫᱴᱟᱝ ᱛᱚᱫᱚᱱᱛᱚ ᱫᱚᱨᱠᱟᱨ ᱠᱟᱱᱟ᱾ ᱟᱨ ᱚᱸᱰᱮ ᱜᱮ ᱩᱱᱟᱹᱜ ᱫᱟᱞ ᱠᱚ ᱫᱟᱞ ᱠᱮᱫ ᱠᱚᱣᱟ, ᱩᱱᱟᱹᱜ ᱫᱟᱞ ᱠᱚ ᱫᱟᱞ ᱠᱮᱫ ᱠᱚᱣᱟ ᱫᱚ ᱢᱤᱰᱤᱭᱟ ᱵᱟᱞᱟ ᱦᱚᱸ ᱵᱟᱝ ᱠᱚ ᱟᱲᱟᱜ ᱞᱮᱫ ᱠᱚᱣᱟ᱾ ᱟᱭᱳ ᱦᱚᱲ ᱠᱚᱠᱚ ᱛᱟᱦᱮᱸ ᱠᱟᱱᱟ ᱚᱸᱰᱮ, ᱯᱩᱞᱤᱥ ᱵᱟᱞᱟ ᱟᱭᱳ ᱦᱚᱲ ᱥᱟᱞᱟᱜ ᱦᱚᱸ ᱱᱟᱦᱟᱪᱟᱨ ᱢᱤᱫᱴᱟᱝ ᱠᱚ ᱠᱟᱹᱢᱤ ᱟᱠᱟᱫᱼᱟ, ᱵᱟᱹᱲᱤᱡ ᱵᱮᱵᱚᱦᱟᱨ ᱟᱠᱟᱫᱼᱟ ᱠᱚ, ᱵᱮᱰ ᱴᱚᱪ ᱦᱩᱭ ᱟᱠᱟᱱᱟ᱾ ᱢᱮᱱᱠᱷᱟᱱ ᱫᱚ ᱱᱚᱣᱟ ᱞᱟᱹᱜᱤᱫ ᱟᱵᱚᱨᱤᱱ ᱱᱮᱛᱟ ᱢᱚᱱᱛᱨᱤ ᱠᱚ, ᱮᱢᱮᱞᱮ ᱮᱢᱯᱤ ᱠᱚ ᱢᱚᱪᱟ ᱜᱮ ᱵᱟᱝ ᱠᱚ ᱠᱷᱩᱞᱟᱹᱭᱟ᱾ ᱥᱟᱱᱛᱟᱲ ᱢᱤᱫᱴᱟᱝ ᱮ ᱢᱩᱠᱷᱭᱚ ᱢᱚᱱᱛᱨᱤᱭᱮᱱᱟ, ᱜᱚᱴᱟ ᱥᱟᱱᱛᱟᱲ ᱠᱚ ᱮᱱᱮᱡ ᱠᱮᱜᱼᱟ, ᱨᱟᱹᱥᱠᱟᱹᱭᱮᱱᱟ ᱠᱚ, ᱥᱟᱨᱦᱟᱣ ᱠᱮᱫᱮᱭᱟ ᱠᱚ᱾ ᱢᱮᱱᱠᱷᱟᱱ ᱱᱩᱭ ᱥᱟᱱᱛᱟᱲ ᱢᱩᱠᱷᱭᱚ ᱢᱚᱱᱛᱨᱤ ᱜᱮ ᱥᱟᱱᱛᱟᱲ ᱠᱚ ᱫᱟᱞ ᱫᱟᱞ ᱛᱮ ᱟᱠᱚᱣᱟᱜ ᱚᱛ ᱦᱟᱥᱟᱭ ᱨᱮᱡᱮᱫ ᱠᱚᱣᱟ᱾ ᱚᱱᱟ ᱨᱟᱭᱨᱚᱝᱯᱩᱨ ᱠᱷᱚᱱ ᱟᱵᱚᱨᱤᱱ ᱯᱨᱮᱥᱤᱰᱮᱱᱴ ᱢᱮᱱᱟᱜ ᱟᱠᱟᱫᱮᱭᱟ ᱢᱟᱰᱟᱢ ᱫᱨᱚᱯᱚᱫᱤ ᱢᱩᱨᱢᱩ᱾ ᱩᱱᱤ ᱯᱟᱯᱟ ᱠᱤ ᱯᱚᱨᱤ ᱵᱮᱱᱟᱣ ᱟᱠᱟᱱᱟᱭ, ᱢᱮᱱᱫᱚ ᱢᱳᱫᱤ ᱠᱤ ᱯᱚᱨᱤ ᱵᱷᱚᱫᱨᱚ ᱯᱨᱮᱥᱤᱰᱮᱱᱴ ᱮ ᱵᱮᱱᱟᱣ ᱟᱠᱟᱱᱟ᱾ ᱩᱱᱤ ᱢᱚᱪᱟ ᱦᱚᱸ ᱵᱟᱭ ᱠᱷᱩᱞᱟᱹᱭᱟ᱾ ᱡᱟᱦᱟᱸ ᱛᱤᱱᱟᱹᱝ ᱠᱩᱲᱤ ᱪᱮᱛᱟᱱ ᱨᱮ ᱱᱤᱨᱡᱟᱛᱚᱱ ᱦᱩᱭᱩᱜ ᱢᱟ, ᱡᱟᱦᱟᱸ ᱛᱤᱱᱟᱹᱝ ᱦᱚᱲ ᱠᱚ ᱨᱚᱰᱚᱡ ᱠᱚᱪᱞᱚᱱ ᱦᱚᱪᱚᱜ ᱢᱟ, ᱟᱡᱟᱜ ᱚᱲᱟᱜ ᱥᱩᱨ ᱥᱩᱨ ᱠᱷᱚᱱ ᱦᱚᱲᱮ ᱞᱟᱜᱟ ᱦᱚᱪᱚ ᱠᱮᱫ ᱠᱚᱣᱟ, ᱨᱟᱹᱯᱩᱫ ᱠᱮᱜᱼᱟᱭ ᱚᱲᱟᱜ ᱠᱚ᱾ ᱨᱟᱭᱨᱚᱝᱯᱩᱨ ᱠᱷᱚᱱ ᱟᱹᱰᱤ ᱩᱥᱛᱟᱹᱭ ᱦᱚᱲ ᱠᱚ ᱵᱚᱥᱛᱤ ᱠᱚ ᱠᱚ ᱨᱟᱹᱯᱩᱫ ᱠᱮᱜᱼᱟ, ᱢᱮᱱᱠᱷᱟᱱ ᱱᱩᱭ ᱪᱮᱫ ᱦᱚᱸ ᱢᱚᱪᱟ ᱜᱮ ᱵᱟᱭ ᱠᱷᱩᱞᱟᱹᱭᱟ᱾ ᱟᱨᱮ ᱞᱟᱹᱭᱟ, "ᱟᱵᱚ ᱫᱚ ᱵᱩᱨᱩ ᱨᱤᱱ ᱦᱚᱲ ᱠᱟᱱᱟ ᱵᱚ, ᱵᱩᱨᱩ ᱨᱤᱱ ᱦᱚᱲ ᱠᱟᱱᱟ ᱵᱚ", ᱢᱮᱱᱫᱚ ᱦᱟᱹᱬᱩ ᱠᱟᱱᱟ ᱵᱚ ᱪᱮ ᱜᱟᱹᱬᱤ ᱠᱟᱱᱟ ᱵᱚ, ᱵᱩᱨᱩ ᱨᱤᱱ ᱦᱚᱲ ᱠᱟᱱᱟ ᱵᱚ᱾ ᱱᱚᱣᱟ ᱵᱩᱨᱩ ᱫᱚ ᱟᱵᱚᱣᱟᱜ ᱠᱟᱱᱟ ᱢᱮᱱᱛᱮ ᱫᱚ ᱵᱟᱭ ᱢᱮᱱᱟ, ᱟᱵᱚ ᱫᱚ ᱵᱩᱨᱩ ᱨᱤᱱ ᱦᱚᱲ ᱠᱟᱱᱟ ᱵᱚ᱾ ᱞᱟᱡᱟᱣ ᱫᱚᱨᱠᱟᱨ ᱛᱮᱦᱮᱧ ᱩᱱᱤ ᱯᱨᱮᱥᱤᱰᱮᱱᱴ ᱢᱟᱰᱟᱢ ᱦᱚᱸ᱾ ᱛᱮᱦᱮᱧ ᱢᱚᱭᱩᱨᱵᱷᱚᱸᱡᱽ ᱮᱢᱯᱤ ᱵᱤᱡᱮᱰᱤ ᱥᱚᱨᱠᱟᱨ ᱜᱷᱟᱹᱲᱤᱡ ᱡᱟᱦᱟᱱᱟᱜ ᱡᱟᱦᱟᱸ ᱪᱤᱠᱟᱹᱭᱮᱱ ᱠᱷᱟᱱ ᱟᱹᱰᱤ ᱢᱤᱰᱤᱭᱟ ᱨᱮ ᱩᱫᱩᱜ ᱵᱟᱲᱟᱜ ᱠᱟᱱ ᱛᱟᱦᱮᱸ ᱫᱚ, ᱟᱹᱰᱤ ᱢᱤᱰᱤᱭᱟ ᱨᱮ ᱩᱫᱩᱜ ᱵᱟᱲᱟᱜ ᱠᱟᱱ ᱛᱟᱦᱮᱸ ᱫᱚ᱾ ᱢᱮᱱᱠᱷᱟᱱ ᱩᱱᱤ ᱛᱮᱦᱮᱧᱮ ᱩᱠᱩᱭᱮᱱᱟ, ᱥᱟᱭᱤᱴ ᱮᱱᱟᱭ, ᱥᱟᱭᱤᱴ ᱮ ᱢᱟᱨᱟᱣ ᱠᱮᱜᱼᱟ᱾ ᱡᱚᱞᱮᱱ ᱵᱟᱨᱫᱟ ᱮᱢᱮᱞ ᱠᱚ ᱵᱮᱱᱟᱣ ᱠᱮᱫᱮᱭᱟ ᱦᱚᱲ᱾ ᱡᱚᱞᱮᱱ ᱵᱟᱨᱫᱟ, ᱥᱟᱢᱟᱝ ᱛᱮ ᱚᱰᱚᱠᱚᱜ ᱢᱮ ᱟᱨ ᱨᱚᱲ ᱢᱮ, ᱛᱚ ᱤᱧᱤᱡ ᱦᱚᱲ ᱪᱮᱛᱟᱱ ᱨᱮ ᱚᱱᱱᱭᱟᱭ ᱦᱩᱭᱱᱟ, ᱚᱛᱛᱟᱪᱟᱨ ᱦᱩᱭᱱᱟ᱾ ᱱᱩᱠᱩ ᱦᱚᱲ ᱵᱟᱝ ᱠᱚ ᱛᱩᱧ ᱜᱚᱡ ᱢᱮᱭᱟ, ᱥᱟᱨ ᱛᱮ ᱵᱟᱝ ᱠᱚ ᱥᱚᱵᱚᱜ ᱢᱮᱭᱟ, ᱪᱮ ᱵᱚᱨᱪᱷᱟ ᱛᱮ ᱵᱟᱝ ᱠᱚ ᱥᱚᱵᱚᱜ ᱢᱮᱭᱟ᱾ ᱟᱢ ᱚᱰᱚᱠᱚᱜ ᱢᱮ ᱟᱨ ᱨᱚᱲ ᱢᱮ, ᱛᱚ ᱤᱧᱤᱡ ᱦᱚᱲ ᱪᱮᱛᱟᱱ ᱨᱮ ᱚᱱᱱᱭᱟᱭ ᱦᱩᱭᱱᱟ᱾ ᱟᱯᱮ ᱨᱤᱱ ᱵᱮᱭᱤᱢᱟᱱ ᱯᱩᱞᱤᱥ ᱞᱮᱠᱟ ᱱᱩᱱᱟᱹᱜ ᱦᱚᱲ ᱫᱚ ᱵᱟᱝ ᱠᱚ ᱠᱷᱟᱨᱟᱯᱟ᱾ ᱛᱚ ᱟᱢ ᱯᱟᱹᱨᱪᱷᱤ ᱛᱮ ᱵᱟᱠᱚ ᱥᱚᱵᱚᱜ ᱢᱮᱭᱟ᱾ ᱦᱮᱡ ᱠᱟᱛᱮ ᱥᱟᱢᱟᱝ ᱛᱮ ᱦᱤᱡᱩᱜ ᱢᱮ ᱟᱨ ᱞᱟᱹᱭ ᱢᱮ, ᱫᱚ ᱟᱵᱚᱨᱤᱱ ᱦᱚᱲ ᱥᱟᱞᱟᱜ ᱚᱱᱱᱭᱟᱭ ᱦᱩᱭᱱᱟ᱾ ᱦᱚᱲ ᱡᱩᱫᱤ ᱯᱞᱟᱱᱴ ᱠᱚ ᱵᱤᱨᱳᱫᱷᱮᱜᱼᱟ ᱢᱮᱱᱠᱷᱟᱱ ᱟᱞᱚ ᱦᱩᱭᱩᱜ ᱢᱟ, ᱦᱚᱲ ᱡᱩᱫᱤ ᱠᱚ ᱥᱚᱢᱚᱨᱛᱷᱚᱱᱮᱜᱼᱟ ᱢᱮᱱᱠᱷᱟᱱ ᱦᱩᱭᱩᱜ ᱢᱟ᱾ ᱱᱤᱱᱟᱹᱜ ᱵᱟᱯ ᱢᱮᱱ ᱞᱟᱹᱜᱤᱫ ᱱᱩᱭᱟᱜ ᱦᱚᱸ ᱥᱟᱦᱟᱥ ᱵᱟᱹᱱᱩᱜᱼᱟ᱾ ᱟᱨ ᱱᱩᱠᱩ ᱱᱮᱛᱟ ᱢᱚᱱᱛᱨᱤ ᱵᱷᱚᱫᱨᱚ ᱠᱚ ᱫᱮᱠᱷᱟᱣᱟ, ᱟᱹᱛᱩ ᱠᱚᱨᱮ ᱵᱚᱞ ᱮᱱᱮᱡ ᱠᱚᱨᱮ ᱡᱟᱦᱟᱸ ᱨᱮᱜᱮ ᱵᱷᱚᱫᱨᱚ, ᱮᱠᱫᱚᱢ ᱟᱹᱰᱤ ᱢᱟᱨᱟᱝ ᱜᱟᱹᱫᱤ ᱨᱮᱞᱮ ᱫᱩᱲᱩᱵ ᱟᱠᱟᱱᱟ᱾ ᱛᱚ ᱦᱚᱲᱟᱜ ᱴᱮᱠᱥ ᱯᱩᱭᱥᱟᱹ ᱞᱩᱴ ᱞᱟᱹᱜᱤᱫ ᱜᱮᱠᱚ ᱫᱩᱲᱩᱵ ᱟᱠᱟᱱᱟ, ᱠᱳᱢᱯᱟᱱᱤ ᱠᱚ ᱯᱷᱟᱭᱫᱟ ᱤᱫᱤ ᱮᱢ ᱞᱟᱹᱜᱤᱫ ᱜᱮᱠᱚ ᱫᱩᱲᱩᱵ ᱟᱠᱟᱱᱟ᱾ ᱱᱩᱠᱩ ᱫᱚ ᱴᱚᱞᱟ ᱴᱚᱞᱟ ᱠᱷᱚᱱ ᱵᱮᱭᱟᱱ ᱠᱚ ᱞᱟᱹᱠᱛᱤ ᱠᱟᱱᱟ, ᱚᱠᱟ ᱴᱚᱞᱟ ᱨᱮᱦᱚᱸ ᱵᱟᱝ ᱵᱚᱞᱚ ᱦᱚᱪᱚ ᱞᱟᱹᱠᱛᱤ ᱠᱟᱱᱟ᱾ ᱱᱚᱵᱚᱪᱚᱨᱚᱬ ᱢᱟᱹᱡᱷᱤ ᱞᱮᱠᱟᱱ ᱠᱚ ᱫᱤᱥᱚᱢ ᱵᱟᱨᱚᱱ ᱠᱚ ᱞᱟᱹᱠᱛᱤ ᱠᱟᱱᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱚᱨᱩᱨ ᱮᱢᱚᱜ ᱯᱮ᱾ ᱟᱨ ᱱᱚᱣᱟ ᱠᱚ ᱤᱫᱤ ᱠᱟᱛᱮ ᱪᱮᱫ ᱟᱯᱰᱮᱴ ᱛᱟᱦᱮᱱ ᱠᱟᱱᱟ ᱦᱤᱡᱩᱜ ᱠᱟᱱ ᱥᱚᱢᱚᱭ ᱨᱮ ᱚᱵᱚᱥᱥᱳᱭ ᱵᱟᱲᱟᱭ ᱦᱚᱪᱚ ᱯᱮᱭᱟ᱾ ᱟᱨ ᱱᱮᱦᱚᱨ ᱛᱟᱦᱮᱱ ᱠᱟᱱᱟ ᱪᱮᱱᱮᱞ ᱵᱚ ᱥᱟᱵᱥᱠᱨᱟᱭᱤᱵ ᱢᱟ, ᱤᱱᱟᱹ ᱥᱟᱶᱛᱮ ᱵᱷᱤᱰᱤᱭᱳ ᱥᱮᱭᱟᱨ ᱦᱚᱸᱵᱚ ᱥᱮᱭᱟᱨ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾